ᱡᱚᱦᱟᱨ ᱥᱟᱱᱟᱢ ᱠᱚ᱾ ᱢᱟᱜᱮ ᱢᱮᱱ ᱢᱮᱜᱮ, ᱪᱮᱫ ᱞᱮᱠᱟᱢ ᱦᱮᱣᱟᱜᱼᱟ? ᱪᱮᱫ ᱞᱮᱠᱟᱧ ᱨᱚᱲᱟ? ᱥᱟᱱᱟᱢ ᱠᱚ ᱡᱚᱦᱟᱨ᱾ ᱡᱚᱦᱟᱨ ᱥᱮᱛᱟᱜ ᱡᱚᱦᱟᱨ᱾ ᱥᱮᱛᱟᱜ ᱡᱚᱦᱟᱨ, ᱜᱩᱰ ᱢᱚᱨᱱᱤᱝ᱾ ᱜᱩᱰ ᱢᱚᱨᱱᱤᱝ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ ᱜᱟᱛᱮ ᱠᱚ᱾ ᱟᱥᱟᱭᱮᱫᱟᱞᱮ ᱟᱯᱮ ᱥᱟᱱᱟᱢ ᱢᱚᱡᱽ ᱜᱮ ᱢᱮᱱᱟᱜ ᱯᱮᱭᱟ, ᱱᱟᱯᱟᱭ ᱜᱮ ᱢᱮᱱᱟᱜ ᱯᱮᱭᱟ᱾ ᱟᱨ ᱛᱤᱦᱤᱧᱟᱜ ᱱᱟᱣᱟ ᱫᱤᱱ, ᱱᱟᱣᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱟᱨ ᱥᱮᱛᱟᱜ ᱨᱮ ᱜᱟᱛᱮ ᱠᱚ ᱜᱤᱫᱽᱨᱟᱹ ᱠᱚ ᱫᱩᱲᱩᱵ ᱠᱟᱱ ᱛᱟᱞᱮᱭᱟ, ᱱᱩᱭ ᱵᱤᱴᱤ ᱵᱟᱭ ᱫᱩᱲᱩᱵ ᱠᱟᱱ ᱛᱤᱧᱟ᱾ ᱨᱟᱜ ᱵᱟᱲᱟᱭᱮᱫᱟ᱾ ᱟᱨ ᱢᱤᱫᱴᱮᱡ ᱵᱚᱠᱥ ᱨᱮᱧ ᱮᱢ ᱞᱮᱫᱟ ᱠᱤ ᱱᱩᱭ ᱫᱚ ᱵᱷᱟᱹᱜᱽᱱᱤ ᱵᱤᱴᱤ ᱠᱟᱱ ᱛᱤᱧᱟᱹ, ᱛᱚ ᱱᱚᱜᱼᱚᱭ ᱞᱟᱹᱴᱩ ᱧᱚᱜ ᱱᱟᱭ᱾ ᱦᱮᱸ᱾ ᱱᱤᱛᱚᱜ ᱫᱚ ᱞᱟᱹᱴᱩ ᱧᱚᱜ ᱱᱟ᱾ ᱵᱤᱴᱤ ᱫᱚᱭ ᱨᱟᱜ ᱮᱫ ᱛᱤᱧᱟ, ᱱᱚᱜᱼᱚᱭ ᱱᱚᱣᱟ ᱫᱚᱞᱮ ᱠᱚᱭᱮᱭᱟ᱾ ᱛᱷᱚᱲᱟ ᱫᱮ ᱛᱚ ᱱᱟᱱᱛᱟ᱾ ᱟᱨ ᱵᱤᱴᱤ ᱦᱚᱸᱭ ᱞᱟᱹᱴᱩᱭᱮᱱ ᱛᱤᱧᱟ, ᱱᱮᱛᱟᱨ ᱫᱚ ᱨᱮᱸᱜᱮᱡ ᱠᱟᱱᱟᱭ ᱜᱟᱛᱮ ᱠᱚ᱾ ᱛᱚ ᱜᱟᱛᱮ ᱠᱚ, ᱱᱤᱛᱚᱜ ᱫᱚ ᱫᱟᱠᱟ ᱠᱚᱞᱮ ᱡᱚᱢ ᱵᱟᱲᱟᱭ ᱞᱟᱹᱜᱤᱫ ᱟᱨ ᱰᱟᱹᱵᱽᱨᱟᱹ ᱥᱟᱯᱷᱟ ᱵᱟᱲᱟᱭ ᱱᱟᱞᱮ᱾ ᱪᱚᱞᱚ, ᱵᱤᱴᱤ ᱫᱚ ᱚᱸᱰᱮᱧ ᱦᱮᱣ ᱠᱟᱫᱮᱭᱟ᱾ ᱟᱨ ᱚᱸᱰᱮ ᱫᱚᱞᱮ ᱟᱴᱮᱫ ᱟᱠᱟᱫᱼᱟ, ᱫᱟᱠᱟ ᱞᱮ ᱡᱚᱢ ᱞᱟᱹᱜᱤᱫ᱾ ᱚᱸᱰᱮ ᱫᱚ ᱠᱷᱟᱹᱡᱟᱹᱲᱤ ᱠᱚᱞᱮ ᱱᱟᱥᱛᱟ ᱵᱟᱲᱟᱭ ᱱᱟᱞᱮ, ᱟᱴᱮᱫᱟ ᱞᱮ ᱱᱚᱣᱟ ᱫᱚ, ᱟᱞᱮ ᱫᱚᱞᱮ ᱫᱩᱲᱩᱵᱼᱟ ᱜᱟᱛᱮ ᱠᱚ᱾ ᱟᱨ ᱪᱷᱟᱹᱛ ᱤᱧ ᱪᱟᱞᱟᱣ ᱞᱮᱱᱟ ᱠᱤᱪᱨᱤᱡ ᱛᱟᱥᱮ, ᱛᱚ ᱟᱹᱰᱤ ᱵᱟᱲᱤᱭᱟ ᱥᱤᱛᱩᱝ ᱠᱟᱱᱟ ᱪᱷᱟᱹᱛ ᱨᱮᱫᱚ᱾ ᱥᱤᱛᱩᱝ ᱨᱮᱫᱚ ᱯᱩᱨᱟᱹ ᱯᱟᱠᱟ ᱥᱤᱛᱩᱝ ᱠᱟᱱᱟ᱾ ᱟᱨ ᱛᱚ ᱥᱤᱛᱩᱝ ᱫᱤᱱ ᱛᱤᱱᱟᱹᱜ ᱮ ᱥᱤᱛᱩᱝᱟ᱾ ए बेटा, बाथरूम से निकलो, बाहर आओ, बाहर आओ। अच्छा, पानी डाला ना सुसु करके? हम तो भूल गया। भूल गया? हाँ। पानी डालो। ᱥᱩᱥᱩᱭ ᱪᱟᱞᱟᱣᱱᱟ ᱵᱟᱛᱷᱨᱩᱢ, ᱟᱫᱚᱧ ᱫᱤᱥᱟᱹ ᱟᱫᱮ ᱠᱷᱟᱡ ᱟᱫᱚ ᱤᱧ ᱠᱟᱛᱷᱟ ᱦᱟᱢ ᱛᱚ ᱵᱷᱩᱞ ᱜᱮ, ᱫᱟᱜ ᱵᱟᱭ ᱫᱩᱞ ᱠᱟᱫᱟ, ᱟᱫᱚ ᱫᱟᱜ ᱫᱩᱞᱮ ᱵᱚᱞᱚᱭᱮᱱᱟ᱾ ᱫᱟᱠᱟ ᱞᱮ ᱡᱚᱢ ᱞᱟᱹᱜᱤᱫ ᱜᱟᱛᱮ ᱠᱚ, ᱤᱧ ᱫᱚ ᱵᱚᱦᱚᱜ ᱤᱧ ᱥᱟᱯᱷᱟ ᱠᱮᱫᱟ ᱛᱮᱦᱮᱧ ᱦᱚᱸ᱾ ᱰᱟᱹᱵᱽᱨᱟᱹᱭᱱᱟᱹᱧ ᱢᱚᱥᱛ᱾ ᱩᱱᱤ ᱧᱮᱞᱮ ᱢᱮ, ᱮᱠᱫᱚᱢ, ᱮᱠᱫᱚᱢ, ᱮᱠᱫᱚᱢ᱾ ᱩᱱᱤ, ᱦᱮᱸᱫᱟ ᱵᱤᱴᱤ, ᱥᱩᱥᱩ ᱠᱮᱫᱟᱢ ᱱᱩ? ᱢᱤᱫ ᱨᱚᱜᱚᱲ ᱥᱩᱥᱩ ᱮᱱ᱾ ᱢᱟᱛᱮ᱾ ᱠᱤᱱ ᱧᱮᱞ ᱠᱤᱱ ᱛᱟᱞᱮ ᱯᱮ ᱜᱤᱫᱽᱨᱟᱹ, ᱛᱷᱚᱠᱲᱮ ᱜᱤᱫᱽᱨᱟᱹ᱾ ᱟᱹᱰᱤ ᱢᱚᱡᱽ ᱵᱤᱴᱤ ᱠᱟᱱ ᱛᱤᱧᱟᱹ ᱮᱱᱛᱮ, ᱫᱟᱠᱟᱭ ᱟᱡᱚᱣᱟᱭ ᱠᱟᱱᱟ ᱜᱟᱛᱮ ᱠᱚ, ᱧᱮᱞ ᱠᱤᱱ ᱯᱮ ᱜᱤᱫᱽᱨᱟᱹ᱾ ᱦᱟᱹᱱᱤ, ᱧᱮᱞᱮ ᱯᱮ ᱜᱟᱛᱮ ᱠᱚ᱾ प्यार से बोली थी। ᱣᱟᱣ, ᱛᱤᱱᱟᱹᱜ ᱢᱚᱡᱽ ᱠᱩᱲᱤ ᱠᱟᱱ ᱛᱤᱧᱟᱹ ᱛᱚ, ᱧᱮᱞᱮ ᱯᱮ ᱜᱟᱛᱮ ᱠᱚ᱾ ᱫᱟᱠᱟᱭ ᱟᱡᱚᱣᱟᱭ ᱠᱟᱱᱟ ᱩᱱᱤ᱾ ᱮ ᱵᱮᱴᱟ, ᱮ ᱵᱮᱴᱟ, ᱥᱟᱭᱤᱰ᱾ ᱫᱟᱠᱟ ᱞᱮ ᱡᱚᱢ ᱫᱟ᱾ चलो जा बेटा, तुम भी खाना खाओ। अयो। और क्या बोलते हैं, तुम अपने अकेले नहीं खाएगा अलग में? ᱤᱧ ᱦᱚᱧ ᱟᱹᱜᱩ ᱠᱟᱜ ᱞᱟᱹᱜᱤᱫ ᱛᱚᱵᱮ ᱫᱟᱠᱟ᱾ ᱦᱚᱸᱜᱼᱚᱭ ᱱᱚᱛᱮ ᱨᱮᱭ ᱥᱩᱥᱩ ᱠᱮᱫᱟ, ᱚᱠᱟ ᱥᱮᱫ ᱨᱮᱪᱚ᱾ ᱟᱵᱮ, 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 ᱵᱟᱭ ᱞᱚᱪᱟ ᱦᱚᱪᱚᱣᱟᱭ ᱠᱟᱱᱟ ᱵᱚᱞᱮ᱾ ᱦᱮᱸ᱾ ᱢᱟ ᱠᱚ ᱡᱚᱢ ᱫᱟ, ᱜᱟᱰᱯᱮ ᱥᱟᱰᱯᱮ, ᱤᱧ ᱦᱚᱧ ᱡᱚᱢ ᱠᱟᱜ ᱞᱟᱹᱜᱤᱫ᱾ ᱫᱟᱠᱟ ᱞᱮ ᱡᱚᱢ ᱠᱟᱜ ᱞᱟᱹᱜᱤᱫ ᱱᱤᱛᱚᱜ ᱫᱚ ᱜᱟᱛᱮ ᱠᱚ, ᱰᱟᱹᱵᱽᱨᱟᱹ ᱥᱟᱯᱷᱟ ᱵᱟᱲᱟᱭᱮᱱᱟᱞᱮ᱾ ᱟᱨ ᱥᱤᱛᱩᱝ ᱨᱮᱫᱚ ᱵᱟᱹᱲᱤᱭᱟᱹ ᱥᱤᱛᱩᱝ ᱵᱩᱡᱷᱟᱹᱜ ᱠᱟᱱᱟ᱾ ᱫᱟᱜ ᱮᱢ ᱪᱚᱸᱫᱟ ᱦᱚᱴᱚ ᱠᱟᱜᱼᱟ ᱢᱟᱹᱭ ᱠᱩᱲᱤ᱾ ᱠᱚᱢ ᱧᱚᱜ ᱟᱸᱪ ᱨᱮ ᱵᱚᱞᱮ ᱫᱟᱠᱟ ᱵᱚᱱ ᱡᱚᱢ ᱵᱚᱱ ᱫᱷᱩᱨᱟᱹᱣ ᱮᱱᱟ, ᱦᱮᱰᱮᱡ ᱨᱟᱠᱟᱵ ᱠᱟᱱᱟ᱾ ᱵᱟᱹᱧ ᱚᱯᱷ ᱟᱠᱟᱫᱼᱟ, ᱠᱚᱢ ᱟᱸᱪ ᱨᱮᱧ ᱤᱭᱟᱹ ᱟᱠᱟᱫᱼᱟ᱾ ᱦᱩᱭᱩᱜᱼᱟ, ᱫᱟᱠᱟ ᱛᱟᱦᱮᱸ ᱠᱟᱱ ᱪᱟᱵᱟᱭᱮᱱᱟ᱾ ᱛᱷᱚᱲᱟ ᱜᱟᱱ ᱫᱟᱠᱟ ᱥᱟᱨᱮᱡ ᱢᱟ ᱵᱮᱴᱟ, ᱡᱚᱢᱟᱢ ᱦᱟᱸᱜ ᱛᱟᱭᱚᱢ ᱛᱮ ᱥᱮ ᱵᱟᱢ ᱡᱚᱢᱟ? ᱱᱚᱜᱼᱚᱭ ᱛᱷᱚᱲᱟ ᱜᱮ ᱥᱟᱨᱮᱡ ᱠᱟᱱᱟ᱾ ᱦᱮᱸ ᱵᱤᱴᱤ, ᱤᱧ ᱦᱚᱧ ᱫᱩᱲᱩᱵ ᱠᱟᱱᱟ, ᱫᱩᱲᱩᱵ ᱠᱟᱱᱟᱧ᱾ ᱥᱟᱭᱤᱰ, ᱥᱟᱭᱤᱰ ᱦᱚ ᱡᱟ᱾ ᱚᱱᱮ ᱮᱱᱛᱮ ᱦᱤᱨᱤᱡ, ᱦᱟᱭ ᱨᱮ, ᱦᱟᱭ ᱨᱮ᱾ ᱦᱮᱸ? ᱦᱮᱸ? ᱟᱢᱟᱜ ᱛᱤ ᱢᱟᱢ ᱯᱷᱟᱭᱥᱱᱟᱣᱮᱫ ᱠᱟᱱ᱾ ᱦᱳᱭ, ᱱᱚᱝᱠᱟ ᱢᱮ, ᱱᱚᱝᱠᱟ᱾ ᱫᱟᱠᱟ, ᱩᱱᱤ ᱧᱮᱞᱮ ᱯᱮ, ᱩᱱᱤ ᱜᱟᱛᱮ ᱩᱱᱤ ᱪᱮᱫ ᱞᱮᱠᱟ ᱟᱡᱚᱣᱟᱭ ᱠᱟᱱᱟ, ᱧᱮᱞᱮ ᱯᱮ, ᱦᱮᱸ᱾ ᱪᱚᱞᱚ, ᱱᱤᱛᱚᱜ ᱫᱟᱠᱟ ᱞᱮ ᱟᱹᱜᱩ ᱵᱟᱲᱟ ᱠᱮᱫᱟ, ᱡᱚᱢ ᱵᱟᱲᱟ ᱠᱟᱜ ᱞᱟᱹᱜᱤᱫ ᱞᱮ ᱫᱟᱠᱟ ᱠᱚ᱾ ᱦᱮᱸ, ᱟᱡᱚ ᱡᱚᱝᱟᱜ ᱠᱟᱱᱟ ᱠᱤᱱ, ᱦᱮᱸ, ᱟᱹᱰᱤ ᱵᱟᱰᱟᱭ, ᱦᱮᱸ, ᱦᱮᱸ, ᱟᱹᱰᱤ ᱵᱟᱰᱟᱭ᱾ ᱟᱨ ᱵᱟᱹᱵᱩ ᱦᱚᱸ ᱟᱡᱚᱣᱟᱭ ᱠᱟᱱᱟ ᱟᱹᱵᱤᱭᱟ᱾ ᱦᱮᱸ, ᱟᱹᱰᱤ ᱵᱟᱰᱟᱭ᱾ ᱴᱷᱤᱠ, ᱪᱚᱞᱚ᱾ आलू खाएगी? खाओ, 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 खाओ। हम भी खाएंगे, दो आलू। लो। टूटा फूटा थोड़े। दो ठो। कंबल काहे ऐसा किया? गिरेगी बेटी, ᱧᱩᱨᱩᱜ ᱟᱢ᱾ ᱩᱱᱤ ᱫᱮᱡ ᱮᱱᱟ ᱵᱚᱞᱮ ᱚᱸᱰᱮ᱾ ᱮ ᱵᱮᱴᱟ, ᱢᱮᱱ ᱩᱱᱤ ᱡᱟᱸᱜᱟ ᱛᱤ ᱠᱚᱢ ᱪᱷᱤᱴᱱᱟᱹᱭ ᱛᱟᱭᱟ, ᱤᱧ ᱫᱚ ᱚᱸᱰᱮ ᱵᱚᱛᱚᱨ ᱜᱤᱧ ᱟᱹᱭᱠᱟᱹᱣᱟ᱾ काहे ये सब उठा रहा है? काहे वहाँ से, काहे इधर ला रहा है? ᱚᱸᱰᱮ ᱟᱹᱜᱩᱭᱫᱟ, ᱧᱮᱞ ᱯᱮ, ᱦᱚᱸᱜᱼᱚᱭ᱾ ᱵᱟᱹᱵᱩ ᱭᱟᱦᱟᱸ ᱛᱤᱱᱟᱹᱜ ᱵᱚᱫᱢᱟᱥᱤᱭᱫᱟ, ᱢᱚᱛᱞᱚᱵ ᱟᱹᱰᱤ ᱡᱟᱹᱥᱛᱤ, ᱢᱚᱛᱞᱚᱵ ᱫᱚᱢᱮ ᱵᱮᱥᱤ ᱵᱚᱫᱢᱟᱥᱤᱭᱫᱟ᱾ ᱱᱚᱝᱠᱟ ᱠᱚ ᱢᱮᱱᱟ ᱡᱟᱦᱟᱸ ᱥᱮ, ᱫᱚᱢᱮ ᱵᱮᱥᱤ ᱵᱚᱫᱢᱟᱥᱤᱭᱫᱟᱭ᱾ ᱟᱵᱚ ᱫᱚᱵᱚᱱ ᱢᱮᱱᱟ ᱟᱹᱰᱤ ᱡᱟᱹᱥᱛᱤ ᱵᱚᱫᱢᱟᱥᱤᱭᱫᱟ, ᱵᱟᱝ? ᱫᱚᱢᱮ ᱵᱮᱥᱤ᱾ ᱦᱚᱸᱜᱼᱚ ᱚᱸᱰᱮ ᱪᱤᱠᱟᱹᱣ ᱟᱠᱟᱫ ᱜᱟᱛᱮ ᱠᱚ, ᱧᱮᱞ ᱯᱮ᱾ एरोप्लेन क्या क्या इस तरह कर देता है, इसको समेटो, सरियाओ, फिर ऐसे फैला देता है। ᱟᱞᱚᱢ ᱡᱟᱯᱟᱝ ᱡᱟᱹᱯᱤᱝ ᱵᱟᱲᱟᱭᱟ᱾ ᱫᱟᱠᱟ ᱡᱚᱢ ᱠᱟᱛᱮ ᱥᱟᱯᱷᱟᱭᱮᱫ ᱛᱟᱞᱮᱭᱟ ᱩᱱᱤ ᱫᱚ᱾ ᱱᱚᱜᱼᱚ ᱱᱚᱝᱠᱟ ᱟᱹᱰᱤ ᱛᱮᱫ ᱵᱚᱫᱢᱟᱥᱤ ᱛᱤᱧᱟᱹ ᱵᱮᱴᱟ᱾ ᱟᱨ ᱪᱮᱫ ᱤᱧ ᱢᱮᱱᱟ, ᱵᱤᱰᱟᱹᱣ ᱚᱞᱚᱜ ᱛᱤᱦᱤᱧ ᱫᱚ ᱪᱟᱞᱟᱜ ᱠᱟᱱᱟ ᱦᱟᱸᱜ᱾ ᱛᱤᱦᱤᱧ ᱫᱚ ᱛᱤᱦᱤᱧ ᱦᱚᱸ 3 ᱜᱷᱚᱱᱴᱟ ᱜᱮ ᱛᱟᱯᱮᱭᱟ ᱜᱮ? ᱛᱤᱦᱤᱧ ᱦᱚᱸ 3 ᱜᱷᱚᱱᱴᱟ ᱜᱮ ᱛᱟᱯᱮᱭᱟ? ᱦᱟᱱᱮ ᱜᱮ 1:30 ᱵᱟᱡᱮ᱾ 2 ᱵᱟᱡᱮ ᱠᱷᱚᱡ ᱚᱞ ᱯᱮ ᱥᱴᱟᱨᱴᱟ᱾ ᱟᱨᱦᱚᱸ ᱜᱟᱯᱟ ᱦᱚᱸ ᱛᱚᱵᱮ ᱦᱮᱱᱟᱜ ᱛᱟᱢᱟ? ᱥᱚᱢ ᱦᱤᱞᱳᱜ ᱩᱛᱟᱹᱨ? ᱮᱱ ᱦᱤᱞᱳᱜ ᱫᱚ ᱞᱟᱥᱴ, ᱦᱟᱝ? ᱨᱮᱰᱤᱭᱮᱱᱟᱭ, ᱵᱤᱰᱟᱹᱣ ᱚᱞᱚᱜ ᱮ ᱪᱟᱞᱟᱜᱼᱟ᱾ ᱟᱨ ᱩᱱᱤ ᱜᱤᱫᱽᱨᱟᱹ ᱫᱚᱭ ᱵᱟᱹᱜᱤ ᱦᱚᱴᱚᱭᱟ, ᱵᱤᱴᱤ ᱫᱚ ᱨᱟᱜᱟᱭ ᱦᱟᱸᱜ᱾ ᱵᱤᱰᱟᱹᱣ ᱠᱟᱱ ᱛᱟᱭᱟ ᱛᱮᱦᱮᱧ ᱦᱚᱸ ᱜᱟᱛᱮ ᱠᱚ᱾ ᱟᱨ ᱵᱤᱴᱤ ᱫᱚ ᱦᱟᱸᱰᱮ ᱫᱮᱡ ᱠᱟᱱ ᱛᱤᱧᱟᱹ᱾ ᱟᱪᱪᱷᱟ, ᱴᱷᱤᱠ ᱦᱮ᱾ हाँ? ये तो ऑफ हो गया। अरे, रहने, रखना, रख दो, रख दो। नहीं मम्मी, एक तो चार्ज में लगा देंगे। क्या हुआ बेटी? काहे लिया मुंह में? दो, निकाल, निकाल, निकाल। पता नहीं बोले, कपे रख दा रे, ये वही ना बोले, निकाल, नहीं लेते। हाँ। हम चार्ज में लगाने जा रहे हैं, हम। हाँ, जाओ लगा। भैया। ᱪᱮᱫ ᱞᱮᱠᱟᱭ ᱪᱮᱫ ᱠᱮᱫᱟ? ᱱᱮᱛᱟᱨ ᱜᱮ ᱱᱚᱣᱟ ᱫᱚᱭ ᱪᱮᱫ ᱠᱟᱜ, ᱚᱱᱮ ᱚᱱᱠᱟ, "ᱦᱮ ᱢᱟᱭᱟ, ᱦᱮ", ᱚᱱᱠᱟᱭᱟ ᱵᱚᱞᱮ᱾ ᱟᱫᱚ ᱚᱲᱟᱜ ᱪᱟᱞᱟᱣ ᱫᱚ ᱟᱹᱰᱤ ᱡᱟᱹᱥᱛᱤ ᱞᱮ ᱛᱟᱦᱮᱸᱭᱮᱱᱟ ᱟᱞᱮ ᱚᱲᱟᱜ ᱨᱮ᱾ ᱩᱱ ᱠᱷᱚᱡ ᱯᱩᱨᱟᱹ ᱟᱭᱢᱟᱭ ᱪᱮᱫ ᱠᱮᱫᱟ, ᱵᱟᱠᱷᱟᱡ ᱪᱮᱫ ᱦᱚᱸ ᱵᱟᱭ ᱵᱟᱲᱟᱭ ᱠᱟᱱ ᱛᱟᱦᱮᱱᱟ᱾ ᱚᱱᱟ ᱢᱟᱭᱟ, ᱦᱮ, ᱚᱱᱟ ᱫᱚ ᱥᱩᱨ ᱫᱤᱱ ᱠᱷᱚᱱ, ᱦᱚᱞᱟ ᱢᱟᱫᱷᱮᱨ ᱠᱷᱚᱡ ᱨᱚᱲ ᱮᱫᱟ ᱚᱱᱟ ᱠᱚᱫᱚ᱾ ᱟᱨᱦᱚᱸ ᱚᱱᱟ ᱦᱚᱲ ᱛᱮᱦᱚᱸ ᱚᱱᱟ ᱢᱚᱡᱟᱜ ᱵᱟᱹᱲᱤᱡᱟᱜ ᱠᱟᱛᱷᱟ ᱠᱚᱦᱚᱸᱭ ᱪᱮᱫ ᱠᱮᱫᱟ᱾ ᱚᱠᱟ ᱵᱟᱹᱲᱤᱡᱟᱜ ᱵᱟᱵᱟ ᱪᱮᱫ ᱞᱮᱠᱟ ᱠᱚ ᱚᱱᱟ ᱟᱹᱛᱩ ᱥᱮᱫ ᱫᱚ ᱪᱮᱫ ᱚᱱᱟ ᱮᱲᱮ ᱠᱟᱱᱟᱢ, ᱮᱲᱮ ᱠᱟᱱᱟᱢ, ᱮᱲᱮ ᱫᱚᱵᱞᱟ ᱠᱟᱱᱟᱢ, ᱚᱱᱟ ᱠᱚ ᱨᱚᱲᱮ ᱪᱮᱫ ᱠᱟᱫᱟ᱾ ᱚᱱᱟ ᱠᱚ ᱨᱚᱲᱮ ᱪᱮᱫ ᱠᱟᱫᱟ᱾ ᱵᱟᱭ ᱵᱩᱡᱽ ᱫᱟ ᱵᱚᱞᱮ ᱱᱩᱭ ᱦᱟᱸᱜ ᱱᱤᱛᱚᱜ ᱵᱟᱹᱜᱤᱭᱟᱹᱧᱟᱭ ᱥᱮ ᱪᱤᱠᱟᱹᱣᱧᱟ ᱦᱟᱸᱜ᱾ ᱵᱟᱭ ᱵᱩᱡᱽ ᱠᱟᱱᱟ ᱱᱩᱭ ᱪᱮᱫ᱾ ᱱᱚᱰᱮ ᱩᱱᱤ ᱛᱟᱦᱮᱸ ᱠᱟᱱ, ᱱᱚᱰᱮ ᱚᱠᱟ ᱨᱮ? ᱩᱱᱤ ᱚᱸᱰᱮ ᱟᱢᱟᱜ ᱡᱟᱸᱜᱟ ᱴᱷᱮᱱ᱾ ᱢᱤᱫ ᱜᱮ ᱢᱟ ᱵᱟᱹᱱᱩᱜ᱾ ᱢᱟ ᱛᱟᱦᱮᱸ ᱦᱟᱛᱟᱲ ᱦᱚᱪᱚ ᱜᱮᱭᱟ, ᱟᱞᱚᱢ ᱤᱭᱟᱹ᱾ ᱵᱟᱵᱟ, ᱦᱤᱡᱩᱜ ᱢᱮ ᱵᱤᱴᱤ, ᱟᱢ ᱞᱮ ᱯᱟᱪᱷᱟᱜᱼᱟ᱾ ᱵᱟᱹᱜᱤᱭᱟ ᱱᱤᱛᱚᱜ ᱫᱚ ᱢᱟᱹᱢᱤ᱾ ᱦᱮᱸ, ᱜᱚᱜᱚ ᱫᱚ ᱪᱟᱞᱟᱜᱼᱟᱭ ᱵᱤᱰᱟᱹᱣ ᱚᱞᱚᱜ ᱵᱤᱴᱤ᱾ ᱦᱮᱸ, ᱦᱮᱸ᱾ ᱫᱮᱱᱮ ᱟᱹᱜᱩᱭᱟᱢ ᱫᱮ᱾ ᱪᱚᱞᱚ ᱟ᱾ ᱟᱡᱟ᱾ ᱟᱡᱟ᱾ ᱟᱡᱟ, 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 ᱟᱡᱟ᱾ ᱟᱥᱮ ᱧᱮᱞ ᱢᱮ᱾ ᱪᱮᱫ? ᱫᱮᱞᱟ ᱥᱮ, ᱫᱮᱞᱟ᱾ ᱪᱮᱫ ᱞᱮᱠᱟ ᱵᱚᱞᱮ? ᱢᱟ, ᱢᱟ, ᱢᱟ᱾ ᱵᱤ ᱩᱴᱩ ᱠᱟᱢᱟᱭ᱾ ᱪᱮᱫ ᱵᱤᱴᱤ? ᱤᱥ, मेरे लिए कुछ लाना। ᱪᱮᱫ ᱟᱹᱜᱩ ᱢᱟ ᱵᱮᱴᱟ? क्या लाएगी मौसी, फुआ? ᱮ ᱵᱟᱵᱟ᱾ क्या? ᱚᱱᱛᱮ᱾ ᱮᱭ ᱵᱟᱝ᱾ ᱦᱤᱡᱩᱜ ᱟᱹᱧ᱾ ᱚ, ᱪᱚ᱾ ᱢᱟ ᱛᱚᱵᱮ, ᱢᱚᱡᱽ ᱛᱮ ᱚᱞ ᱢᱮᱜᱮ᱾ ᱨᱟᱛ ᱨᱟᱛ ᱮᱢ ᱚᱞ ᱪᱟᱵᱟ ᱦᱚᱴᱚ ᱠᱟᱜᱼᱟ᱾ ᱪᱮᱫ ᱟᱫᱚᱢ ᱨᱟᱜ ᱫᱟ? ᱱᱩᱭ ᱫᱚ ᱵᱚᱞᱮ ᱨᱟᱜ ᱫᱟ, ᱵᱟᱦᱨᱮ ᱪᱟᱞᱟᱣ᱾ ᱵᱟᱦᱨᱮ ᱪᱟᱞᱟᱣ ᱱᱟᱭ ᱛᱚ, ᱟᱡ ᱱᱟᱱᱟᱭ ᱪᱟᱞᱟᱣ ᱱᱟ ᱛᱚ, ᱩᱱᱠᱩ ᱵᱟᱦᱨᱮ ᱠᱚ ᱩᱰᱩᱠ ᱱᱟ, ᱟᱫᱚ ᱚᱱᱟᱛᱮ ᱵᱚᱞᱮ ᱨᱟᱜ ᱫᱟ᱾ ᱵᱟᱦᱨᱮ ᱵᱚᱞᱮ ᱪᱟᱞᱟᱣ ᱞᱟᱹᱜᱤᱫ᱾